ᱛᱟᱭᱟ᱾ ᱛᱚ ᱯᱚᱭᱥᱟ ᱟᱨᱡᱟᱣ, ᱯᱚᱭᱥᱟ ᱠᱟᱢᱟᱣ ᱟᱨ ᱯᱚᱭᱥᱟ ᱵᱚᱪᱚᱛ ᱵᱟᱱᱟᱨ ᱜᱮ ᱢᱟᱨᱟᱝ ᱠᱟᱛᱷᱟ ᱠᱟᱱᱟ᱾ ᱥᱮ ᱫᱚ ᱵᱟᱝ ᱵᱚᱞᱮ ᱟᱢ ᱫᱚ ᱯᱚᱭᱥᱟᱢ ᱠᱟᱢᱟᱣ ᱮᱫᱟ, ᱚᱱᱟ ᱜᱮ ᱢᱟᱨᱟᱝ ᱠᱟᱛᱷᱟ ᱠᱟᱱᱟ᱾ ᱦᱮᱸ, ᱚᱱᱟ ᱢᱟᱨᱟᱝ ᱠᱟᱛᱷᱟ ᱠᱟᱱ ᱜᱮᱭᱟ, ᱢᱮᱱᱠᱷᱟᱱ ᱯᱚᱭᱥᱟ ᱵᱚᱪᱚᱛ ᱦᱚᱸ ᱢᱟᱨᱟᱝ ᱠᱟᱛᱷᱟ ᱠᱟᱱᱟ᱾ ᱟᱢ ᱡᱩᱫᱤ ᱯᱚᱭᱥᱟᱢ ᱠᱟᱢᱟᱣᱟ ᱟᱨ ᱯᱚᱭᱥᱟ ᱡᱩᱫᱤ ᱵᱟᱢ ᱵᱚᱪᱚᱛᱟ, ᱛᱚ ᱟᱢ ᱫᱚ ᱞᱟᱹᱴᱩ ᱦᱚᱲ ᱫᱚ ᱵᱟᱢ ᱵᱮᱱᱟᱜᱼᱟ᱾ ᱟᱨ ᱟᱵᱚᱣᱟᱜ ᱫᱚ ᱚᱱᱟᱜᱮ ᱠᱚᱢᱡᱳᱨᱤ ᱢᱮᱱᱟᱜᱼᱟ ᱟᱵᱚ ᱦᱚᱲ ᱦᱚᱯᱚᱱᱟᱜ᱾ ᱡᱩᱫᱤ ᱡᱟᱦᱟᱸᱭ ᱪᱟᱹᱠᱨᱤ ᱠᱮᱜᱼᱟᱭ, ᱛᱚ ᱩᱱᱤ ᱫᱚ ᱯᱚᱭᱥᱟ ᱵᱚᱪᱚᱛ ᱥᱮᱫ ᱫᱚ ᱦᱩᱫᱤᱥ ᱜᱮ ᱵᱟᱭ ᱦᱩᱫᱤᱥᱟ, ᱩᱱᱤ ᱫᱚ ᱥᱟᱱᱟᱢᱟᱜ ᱮ ᱠᱤᱨᱤᱧᱮᱜᱼᱟ᱾ ᱛᱚ ᱡᱩᱫᱤ ᱩᱱᱤ ᱡᱩᱫᱤ ᱯᱚᱭᱥᱟ ᱵᱚᱪᱚᱛ ᱥᱮᱫ ᱦᱩᱫᱤᱥ ᱠᱮᱭᱟ, ᱛᱚᱵᱮ ᱫᱚ ᱟᱹᱰᱤᱜᱟᱱ ᱯᱚᱨᱤᱵᱚᱨᱛᱚᱱ ᱦᱩᱭ ᱫᱟᱲᱮ ᱠᱚᱜᱼᱟ ᱥᱮ ᱵᱚᱫᱚᱞ ᱵᱚᱱᱚᱫᱚᱞ ᱦᱩᱭ ᱫᱟᱲᱮ ᱠᱚᱜᱼᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢ ᱯᱮᱭᱟ᱾ ᱛᱚ ᱛᱮᱦᱮᱧ ᱫᱚᱯᱮ ᱧᱮᱞᱮᱜᱼᱟ ᱱᱩᱭ ᱟᱵᱚᱨᱮᱱ ᱠᱚᱠᱟ ᱫᱟᱫᱟ, ᱩᱱᱤ ᱱᱚᱰᱮ ᱥᱤ ᱫᱷᱩᱨᱟᱹᱣ ᱠᱟᱱ ᱛᱟᱵᱚᱱᱟ᱾ ᱟᱨ ᱱᱚᱣᱟ ᱫᱚ ᱟᱞᱮᱭᱟᱜ ᱵᱟᱲᱜᱮ ᱠᱟᱱ ᱜᱮᱭᱟ᱾ ᱥᱮ ᱥᱟᱭᱤᱰ ᱨᱮ᱾ ᱛᱚ ᱱᱚᱰᱮ ᱥᱤ ᱦᱩᱭᱩᱜ ᱠᱟᱱᱟ, ᱠᱚᱠᱟ ᱫᱟᱫᱟ ᱥᱤᱭᱮᱫᱟ, ᱧᱮᱞᱮ ᱠᱟᱱᱟ ᱯᱮ᱾ ᱱᱩᱭ ᱠᱚᱠᱟ ᱫᱟᱫᱟ ᱨᱚᱲ ᱵᱟᱭ ᱫᱟᱲᱮᱭᱟᱜᱼᱟ, ᱢᱮᱱᱠᱷᱟᱱ ᱥᱤ ᱫᱚᱭ ᱫᱟᱲᱮᱭᱟᱜ ᱜᱮᱭᱟ᱾ ᱟᱨ ᱱᱩᱭ ᱪᱟᱥ ᱦᱚᱸ ᱟᱭᱢᱟᱭ ᱫᱟᱲᱮᱭᱟᱜ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱱᱮᱥ ᱵᱟᱭ ᱫᱟᱜ ᱮᱜᱼᱟ, ᱵᱟᱭ ᱫᱟᱜ ᱮᱜᱼᱟ᱾ ᱱᱚᱝᱠᱟ ᱵᱩᱡᱩᱜ ᱠᱟᱱᱟ ᱡᱮ ᱦᱩᱲᱩ ᱪᱟᱥ ᱫᱚ ᱦᱟᱸᱜ ᱦᱩᱭᱩᱜ ᱪᱚ ᱵᱟᱝ ᱪᱚ᱾ ᱦᱩᱲᱩ ᱡᱟᱦᱟᱸ ᱥᱮᱫ ᱫᱚ ᱫᱷᱟᱱ ᱦᱚᱸᱠᱚ ᱢᱮᱛᱟᱜ ᱠᱟᱱᱟ, ᱵᱟᱝᱞᱟ ᱟᱨ ᱦᱤᱱᱫᱤ ᱛᱮᱢᱟ ᱫᱷᱟᱱ ᱜᱮᱠᱚ ᱢᱮᱛᱟᱜ, ᱚᱱᱟ ᱪᱟᱥ ᱦᱩᱭᱩᱜ ᱪᱚ ᱵᱟᱝ ᱪᱚ᱾ ᱛᱚ ᱚᱱᱟ ᱤᱭᱟᱹᱛᱮ ᱥᱟᱱᱟᱢ ᱦᱚᱲ ᱱᱤᱛᱚᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ ᱡᱮ ᱮᱴᱟᱜ ᱪᱟᱥ ᱵᱚᱱ ᱞᱟᱜᱟᱣᱟ᱾ ᱛᱚ ᱤᱧ ᱦᱚᱸᱧ ᱦᱩᱫᱤᱥ ᱵᱟᱲᱟ ᱠᱮᱜᱼᱟ, ᱟᱨ ᱤᱭᱩᱴᱤᱭᱩᱵᱽ ᱠᱷᱚᱱ ᱢᱟ ᱵᱟᱲᱟᱭ ᱜᱮᱭᱟᱵᱚᱱ ᱡᱮ ᱟᱵᱚᱣᱟᱜ ᱢᱟ ᱤᱱᱠᱟᱢ ᱵᱟᱹᱱᱩᱜ ᱞᱮᱠᱟᱜᱮ, ᱪᱮᱫᱟᱜ ᱥᱮ ᱚᱱᱠᱟ ᱵᱷᱤᱰᱤᱭᱳ ᱵᱟᱝ ᱪᱟᱞᱟᱣ ᱫᱟᱲᱮᱭᱟᱜ ᱠᱟᱱᱟ, ᱥᱟᱢᱟᱡᱤᱠ ᱵᱷᱤᱰᱤᱭᱳ ᱠᱟᱱᱟ᱾ ᱟᱫᱚ ᱚᱱᱟ ᱤᱭᱟᱹᱛᱮ ᱦᱩᱫᱤᱥ ᱠᱮᱜᱼᱟᱹᱧ ᱡᱮ ᱛᱷᱚᱲᱟ ᱛᱷᱚᱲᱤ ᱪᱟᱥ ᱠᱟᱜ ᱠᱷᱟᱡ ᱠᱚᱢ ᱥᱮ ᱠᱚᱢ ᱥᱚᱵᱽᱡᱤ ᱛᱚ ᱵᱟᱧᱪᱟᱜᱼᱟ᱾ ᱟᱨ ᱢᱤᱫᱴᱮᱱ ᱠᱟᱛᱷᱟ ᱡᱮ ᱟᱹᱰᱤᱜᱟᱱ ᱦᱚᱲ ᱠᱚ ᱦᱩᱫᱤᱥ ᱛᱟᱦᱮᱱᱟ ᱡᱮ ᱱᱮᱛᱟᱨ ᱫᱚ ᱪᱟᱥ ᱨᱮᱫᱚ ᱯᱷᱟᱭᱫᱟ ᱫᱚ ᱵᱟᱹᱱᱩᱜᱼᱟ, ᱢᱟᱱᱮ ᱮᱠᱟᱞ ᱜᱮ ᱵᱟᱹᱱᱩᱜᱼᱟ ᱪᱟᱥ ᱨᱮ ᱯᱷᱟᱭᱫᱟ ᱫᱚ᱾ ᱪᱮᱫᱟᱜ ᱵᱟᱹᱱᱩᱜᱼᱟ? ᱫᱩᱲᱩᱵ ᱢᱮ᱾ ᱪᱮᱫᱟᱜ ᱵᱟᱹᱱᱩᱜᱼᱟ? ᱚᱱᱠᱟᱭ ᱫᱟᱠᱚ, ᱪᱮᱫᱟᱜ ᱥᱮ ᱱᱮᱛᱟᱨ ᱥᱚᱵᱽᱡᱤ ᱜᱮᱛᱚ ᱩᱠᱩᱨ ᱟᱹᱠᱷᱨᱤᱧᱚᱜ ᱠᱟᱱᱟ? ᱥᱚᱵᱽᱡᱤ ᱟᱹᱠᱷᱨᱤᱧ ᱵᱟᱝ ᱟᱹᱠᱷᱨᱤᱧᱚᱜ ᱠᱟᱱᱟ, ᱟᱹᱠᱷᱨᱤᱧᱚᱜ ᱨᱮᱦᱚᱸ ᱟᱹᱰᱤ ᱠᱚᱢ ᱫᱟᱢ ᱛᱮ ᱟᱹᱠᱷᱨᱤᱧᱚᱜ ᱠᱟᱱᱟ᱾ ᱛᱚ ᱱᱚᱣᱟ ᱠᱟᱛᱷᱟ ᱠᱚ ᱢᱮᱱᱮᱜᱼᱟ᱾ ᱢᱮᱱᱠᱷᱟᱱ ᱤᱧ ᱫᱚ ᱱᱚᱣᱟᱧ ᱦᱩᱫᱤᱥᱮᱜᱼᱟ ᱡᱮ ᱪᱟᱥ ᱨᱮ ᱯᱷᱟᱭᱫᱟ ᱢᱮᱱᱟᱜ ᱜᱮᱭᱟ, ᱪᱟᱥ ᱨᱮ ᱟᱹᱰᱤᱜᱟᱱ ᱯᱷᱟᱭᱫᱟ ᱢᱮᱱᱟᱜᱼᱟ, ᱟᱨ ᱥᱚᱵᱽᱡᱤ ᱦᱚᱸ ᱟᱹᱠᱷᱨᱤᱧᱚᱜ ᱜᱮᱭᱟ᱾ ᱢᱮᱱᱠᱷᱟᱱ ᱟᱵᱚ ᱱᱤᱛᱚᱜ ᱚᱱᱟ ᱢᱟᱱᱮ ᱦᱩᱸᱥᱤᱭᱟᱹᱨ ᱵᱟᱹᱱᱩᱜ ᱵᱚᱱᱟ, ᱥᱮ ᱟᱵᱚ ᱢᱟᱱᱮ ᱡᱩᱫᱟᱹ ᱨᱚᱠᱚᱢ ᱵᱚ ᱦᱩᱫᱤᱥᱮᱜᱼᱟ᱾ ᱪᱮᱫ ᱞᱮᱠᱟ ᱵᱚᱱ ᱦᱩᱫᱤᱥᱮᱜᱼᱟ ᱡᱮ ᱟᱵᱚᱣᱟᱜ ᱵᱟᱡᱟᱨ ᱨᱮ ᱟᱹᱰᱤ ᱟᱭᱢᱟ ᱵᱟᱡᱟᱨ ᱢᱮᱱᱟᱜ ᱛᱟᱵᱚᱱᱟ, ᱡᱮᱢᱚᱱ ᱟᱞᱮ ᱥᱩᱨ ᱨᱮᱫᱚ ᱟᱭᱢᱟ ᱵᱟᱡᱟᱨ ᱢᱮᱱᱟᱜᱼᱟ, ᱳᱭ ᱵᱤᱥᱱᱩᱯᱩᱨ ᱵᱟᱡᱟᱨ ᱢᱮᱱᱟᱜᱼᱟ, ᱯᱩᱠᱷᱨᱤᱭᱟ ᱵᱟᱡᱟᱨ ᱢᱮᱱᱟᱜᱼᱟ, ᱡᱟᱢᱛᱟᱲᱟ ᱵᱟᱡᱟᱨ ᱢᱮᱱᱟᱜᱼᱟ, ᱱᱟᱨᱟᱭᱚᱱᱯᱩᱨ ᱵᱟᱡᱟᱨ ᱢᱮᱱᱟᱜᱼᱟ, ᱠᱟᱨᱟᱢᱫᱟᱦᱟ ᱵᱟᱡᱟᱨ ᱢᱮᱱᱟᱜᱼᱟ, ᱟᱨᱦᱚᱸ ᱟᱹᱰᱤᱜᱟᱱ ᱢᱤᱦᱤᱡᱟᱢ ᱵᱟᱡᱟᱨ ᱢᱮᱱᱟᱜᱼᱟ, ᱦᱟᱱᱛᱮ ᱜᱳᱵᱤᱱᱫᱽᱯᱩᱨ ᱢᱮᱱᱟᱜᱼᱟ, ᱟᱨ ᱫᱷᱟᱱᱵᱟᱫᱽ ᱢᱮᱱᱟᱜᱼᱟ, ᱢᱟᱱᱮ ᱟᱹᱰᱤᱜᱟᱱ ᱵᱟᱡᱟᱨ ᱢᱮᱱᱟᱜᱼᱟ᱾ ᱟᱨ ᱵᱟᱡᱟᱨ ᱨᱮᱵᱚᱱ ᱧᱮᱞᱟ, ᱢᱟᱱᱮ ᱡᱟᱹᱥᱛᱤ ᱥᱚᱵᱽᱡᱤ ᱫᱚ ᱵᱟᱦᱨᱮ ᱠᱷᱚᱱ ᱜᱮ ᱦᱤᱡᱩᱜ ᱠᱟᱱᱟ, ᱱᱚᱰᱮ ᱟᱹᱛᱩ ᱠᱷᱚᱱ ᱫᱚ ᱵᱟᱝ ᱨᱟᱠᱟᱵ ᱠᱟᱱᱟ᱾ ᱟᱹᱛᱩ ᱠᱷᱚᱱ ᱫᱚ ᱧᱮᱞ ᱞᱮᱠᱷᱟᱱ, ᱚᱱᱟ ᱵᱟᱡᱟᱨ ᱨᱮᱢ ᱟᱢ ᱧᱮᱞ ᱵᱟᱲᱟ ᱞᱮᱠᱷᱟᱱ, ᱢᱟᱱᱮ ᱢᱤᱫ ᱵᱟᱨ ᱫᱤᱱ ᱜᱮᱢ ᱧᱟᱢᱟ ᱟᱹᱛᱩ ᱨᱮᱱᱟᱜ ᱥᱚᱵᱽᱡᱤ ᱫᱚ, ᱟᱨ ᱠᱷᱟᱱ ᱫᱚ ᱮᱠᱮᱱ ᱵᱟᱦᱨᱮ ᱨᱮᱱᱟᱜ ᱥᱚᱵᱽᱡᱤ ᱢᱮᱱᱟᱜᱼᱟ᱾ ᱛᱚ ᱤᱧ ᱢᱮᱱᱮᱫᱼᱟ, ᱡᱩᱫᱤ ᱟᱵᱚ ᱱᱚᱰᱮ ᱜᱮ ᱡᱩᱫᱤ ᱥᱟᱱᱟᱢᱟᱜ ᱵᱚᱱ ᱪᱟᱥ ᱞᱮᱠᱷᱟᱱ, ᱛᱚ ᱫᱚᱢᱮ ᱵᱚᱱ ᱪᱟᱥ ᱞᱮᱠᱷᱟᱱ, ᱛᱚ ᱟᱨ ᱱᱚᱰᱮ ᱠᱷᱚᱱ ᱜᱮ ᱟᱵᱚ ᱡᱩᱫᱤ ᱵᱟᱡᱟᱨ ᱨᱮᱵᱚᱱ ᱥᱟᱯᱞᱟᱭ ᱞᱮᱠᱷᱟᱱ, ᱛᱚ ᱵᱟᱦᱨᱮ ᱨᱮᱱᱟᱜ ᱵᱟᱝ ᱦᱤᱡᱩᱜᱼᱟ᱾ ᱛᱚ ᱱᱚᱝᱠᱟ ᱠᱟᱛᱮ ᱟᱵᱚᱣᱟᱜ ᱜᱮ ᱥᱮᱞᱤᱝᱚᱜ ᱠᱷᱟᱱ, ᱟᱵᱚ ᱢᱟᱱᱮ ᱡᱟᱦᱟᱸ ᱵᱚᱱ ᱪᱟᱥᱟ ᱚᱱᱟ ᱥᱟᱱᱟᱢ ᱥᱮᱞᱤᱝ ᱪᱟᱵᱟ ᱫᱟᱲᱮᱭᱟᱜᱼᱟ ᱟᱨ ᱟᱵᱚ ᱯᱷᱟᱭᱫᱟ ᱵᱚᱱ ᱨᱟᱠᱟᱵ ᱫᱟᱲᱮᱭᱟᱜ ᱜᱮᱭᱟ᱾ ᱟᱨ ᱱᱚᱝᱠᱟ ᱦᱚᱸ ᱡᱟᱦᱟᱸᱭᱟᱜ ᱦᱩᱫᱤᱥ ᱢᱮᱱᱟᱜᱼᱟ ᱡᱮ ᱟᱹᱰᱤ ᱠᱚᱢ ᱫᱟᱢ ᱛᱮ ᱟᱹᱠᱷᱨᱤᱧᱚᱜᱼᱟ, ᱛᱚ ᱤᱧ ᱢᱮᱱᱟ ᱡᱮ ᱠᱚᱢ ᱫᱟᱢ ᱛᱮ ᱟᱹᱠᱷᱨᱤᱧᱚᱜ ᱜᱮᱭᱟ, ᱢᱮᱱᱠᱷᱟᱱ ᱡᱩᱫᱤ ᱨᱮᱜᱩᱞᱟᱨ ᱡᱩᱫᱤᱢ ᱪᱟᱥᱮᱢ ᱫᱚᱦᱚᱭᱟ, ᱛᱚ ᱠᱚᱢ ᱫᱟᱢ ᱛᱮ ᱟᱹᱠᱷᱨᱤᱧ ᱛᱮᱦᱚᱸ ᱩᱱᱟᱹᱜ ᱞᱚᱥ ᱫᱚ ᱵᱟᱢ ᱵᱩᱡᱷᱟᱹᱣᱟ᱾ ᱢᱤᱫᱴᱮᱱ ᱡᱩᱫᱤ ᱠᱩᱲᱪᱟᱹᱢ ᱪᱟᱥ ᱠᱮᱜᱼᱟ, ᱚᱱᱟ ᱡᱩᱫᱤ 1 ᱴᱟᱠᱟ ᱠᱤᱞᱳ ᱛᱮᱢ ᱟᱹᱠᱷᱨᱤᱧ ᱠᱮᱜᱼᱟ, ᱪᱚ ᱪᱚᱞᱚᱢ ᱟᱹᱠᱷᱨᱤᱧ ᱠᱮᱜᱼᱟ, ᱛᱚ ᱚᱱᱟ ᱛᱟᱭᱚᱢ ᱟᱨᱦᱚᱸᱢ ᱪᱟᱥ ᱟᱠᱟᱫᱼᱟ, ᱛᱚ ᱚᱱᱟ ᱯᱟᱥᱮ 20-25 ᱴᱟᱠᱟ ᱥᱮ 30 ᱴᱟᱠᱟ ᱛᱮᱢ ᱟᱹᱠᱷᱨᱤᱧᱟ᱾ ᱛᱚ ᱱᱚᱝᱠᱟ ᱠᱟᱛᱮ ᱯᱷᱟᱭᱫᱟ ᱦᱩᱭ ᱫᱟᱲᱮᱭᱟᱜᱼᱟ᱾ ᱟᱨ ᱱᱚᱜᱼᱚ ᱱᱤᱭᱟᱹ ᱜᱮ ᱟᱥᱚᱞ ᱫᱚ, ᱡᱮ ᱟᱵᱚᱨᱮᱱ ᱦᱟᱯᱲᱟᱢ ᱠᱚ ᱡᱟᱦᱟᱸ ᱠᱚ ᱪᱮᱫ ᱦᱚᱴᱚ ᱟᱠᱟᱫ ᱵᱚᱱᱟ, ᱥᱮ ᱚᱱᱟ ᱟᱹᱰᱤ ᱢᱟᱨᱟᱝ ᱡᱤᱱᱤᱥ ᱠᱟᱱ ᱛᱟᱵᱚᱱᱟ᱾ ᱟᱨ ᱫᱚᱥᱟᱨ ᱠᱟᱛᱷᱟ ᱱᱚᱣᱟ, ᱡᱮ ᱟᱵᱚᱣᱟᱜ ᱵᱟᱲᱜᱮ ᱨᱮᱫᱚ ᱩᱱ ᱡᱚᱠᱷᱟᱡ ᱫᱚ ᱪᱮᱫ ᱛᱟᱦᱮᱱ ᱠᱟᱱ ᱛᱟᱦᱮᱸᱫ? ᱩᱱ ᱡᱚᱠᱷᱟᱡ ᱫᱚ ᱥᱟᱱᱟᱢ ᱦᱚᱲᱟᱜ ᱵᱟᱲᱜᱮ ᱨᱮ ᱛᱷᱚᱲᱟ ᱛᱷᱚᱲᱟ ᱪᱟᱥ ᱛᱟᱦᱮᱱ ᱠᱟᱱ ᱛᱟᱦᱮᱸᱫ᱾ ᱠᱟᱨᱞᱟ ᱛᱷᱚᱲᱟ ᱢᱮᱱᱟᱜᱼᱟ, ᱛᱟᱦᱮᱱᱟ, ᱢᱟᱞᱦᱟᱱ ᱛᱷᱚᱲᱟ ᱛᱟᱦᱮᱱᱟ, ᱠᱩᱸᱫᱽᱨᱤ ᱛᱷᱚᱲᱟ ᱛᱟᱦᱮᱱᱟ, ᱛᱟᱨᱯᱚᱨᱮ ᱜᱷᱟᱸᱜᱽᱨᱟ, ᱡᱚᱱᱰᱨᱟ ᱵᱟᱡᱽᱲᱟ ᱠᱚᱢᱟ ᱛᱟᱦᱮᱱ ᱠᱟᱱ ᱛᱟᱦᱮᱸᱫ ᱜᱮ, ᱚᱱᱟ ᱠᱚᱢᱟ᱾ ᱛᱚ ᱚᱱᱟ ᱤᱭᱟᱹᱛᱮ ᱪᱮᱫ ᱩᱱᱠᱩ ᱥᱚᱵᱽᱡᱤ ᱵᱟᱠᱚ ᱠᱤᱨᱤᱧᱮᱫ ᱛᱟᱦᱮᱸᱫ᱾ ᱥᱚᱵᱽᱡᱤ ᱮᱠᱟᱞ ᱜᱮ ᱵᱟᱠᱚ ᱠᱤᱨᱤᱧᱮᱫ ᱛᱟᱦᱮᱸᱫ᱾ ᱟᱨ ᱱᱮᱛᱟᱨ ᱫᱚ ᱟᱵᱚ ᱥᱚᱵᱽᱡᱤ ᱠᱤᱨᱤᱧ ᱠᱟᱛᱮ ᱵᱚᱱ ᱟᱹᱜᱩᱭᱮᱫᱟ᱾ ᱛᱚ ᱥᱚᱯᱛᱟᱦᱚ ᱨᱮ ᱡᱩᱫᱤ 100 ᱴᱟᱠᱟ ᱨᱮᱱᱟᱜ ᱥᱮ 200 ᱴᱟᱠᱟ ᱨᱮᱱᱟᱜ ᱡᱩᱫᱤ ᱥᱚᱵᱽᱡᱤ ᱠᱤᱨᱤᱧ ᱠᱟᱛᱮ ᱵᱚᱱ ᱟᱹᱜᱩᱭᱟ, ᱛᱚ ᱛᱤᱱᱟᱹᱜ ᱞᱚᱥ ᱦᱩᱭᱩᱜ ᱛᱟᱵᱚᱱᱟ ᱢᱟᱥᱮ? ᱚᱱᱟ ᱯᱚᱭᱥᱟ ᱛᱮᱜᱮ ᱟᱵᱚ ᱥᱩᱱᱩᱢ ᱠᱚ ᱥᱮ ᱵᱩᱞᱩᱝ ᱠᱚ ᱥᱮ ᱮᱴᱟᱜ ᱡᱤᱱᱤᱥ ᱟᱵᱚ ᱵᱚᱱ ᱠᱤᱨᱤᱧ ᱫᱟᱲᱮᱭᱟᱜᱼᱟ, ᱡᱟᱦᱟᱸ ᱚᱲᱟᱜ ᱨᱮ ᱵᱟᱵᱚᱱ ᱟᱨᱡᱟᱣ ᱫᱟᱲᱮᱭᱟᱜ ᱠᱟᱱᱟ, ᱚᱱᱟ ᱟᱵᱚ ᱵᱚᱱ ᱠᱤᱨᱤᱧ ᱫᱟᱲᱮᱭᱟᱜᱼᱟ᱾ ᱛᱚ ᱚᱱᱟ ᱤᱭᱟᱹᱛᱮ ᱡᱟᱹᱥᱛᱤ, ᱢᱟᱱᱮ ᱦᱚᱲ ᱠᱚ ᱢᱮᱱᱟ ᱡᱮ ᱵᱟᱝ ᱦᱩᱭᱩᱜᱼᱟ ᱪᱟᱥ ᱫᱚ, ᱢᱟᱱᱮ ᱡᱟᱹᱥᱛᱤ ᱪᱟᱥ ᱠᱚ ᱢᱮᱱᱟ, ᱢᱟᱱᱮ ᱱᱮᱛᱟᱨ ᱫᱚ ᱯᱷᱟᱭᱫᱟ ᱞᱟᱹᱜᱤᱫ ᱜᱮ ᱪᱟᱥ ᱥᱟᱱᱟᱭᱮᱫ ᱠᱚᱣᱟ, ᱡᱟᱦᱟᱱ ᱚᱲᱟᱜ ᱨᱮ ᱡᱚᱢ ᱞᱟᱹᱜᱤᱫ ᱫᱚ ᱪᱟᱥ ᱵᱟᱝ ᱥᱟᱱᱟᱭᱮᱫ ᱠᱚᱣᱟ᱾ ᱢᱮᱱᱠᱷᱟᱱ ᱩᱱ ᱡᱚᱠᱷᱟᱡ ᱫᱚ ᱯᱷᱟᱭᱫᱟ ᱞᱟᱹᱜᱤᱫ ᱦᱚᱸᱠᱚ ᱪᱟᱥᱮᱫ ᱛᱟᱦᱮᱱ ᱜᱮᱭᱟ ᱢᱚᱱᱮ ᱠᱟᱛᱮ ᱫᱚ, ᱞᱮᱠᱤᱱ ᱢᱮᱠᱥᱤᱢᱟᱢ ᱫᱚᱠᱚ ᱢᱚᱱᱮᱭᱮᱫ ᱛᱟᱦᱮᱱᱟ ᱡᱮ ᱪᱮᱫ ᱵᱚᱱ ᱩᱛᱩᱭᱟ, ᱚᱱᱟ ᱢᱮᱱ ᱠᱟᱛᱮ ᱠᱚ ᱪᱟᱥᱮᱫ ᱛᱟᱦᱮᱸᱫ, ᱪᱮᱫ ᱵᱚᱱ ᱩᱛᱩᱭᱟ᱾ ᱢᱮᱱᱠᱷᱟᱱ ᱱᱮᱛᱟᱨ ᱫᱚ ᱪᱮᱫ ᱵᱚᱱ ᱩᱛᱩᱭᱟ ᱢᱮᱱ ᱠᱟᱛᱮ ᱫᱚ ᱵᱟᱠᱚ ᱪᱟᱥ ᱮᱫᱟ, ᱚᱱᱟᱛᱮ ᱡᱚᱛᱚᱣᱟᱜ ᱵᱚᱱ ᱠᱤᱨᱤᱧ ᱮᱫᱟ᱾ ᱛᱚ ᱡᱚᱛᱚᱣᱟᱜ ᱵᱚᱱ ᱠᱤᱨᱤᱧ ᱠᱷᱟᱱ ᱟᱨ ᱵᱚᱱ ᱨᱮᱸᱜᱮᱡᱚᱜ ᱜᱮᱭᱟ᱾ ᱥᱚᱯᱛᱟᱦᱚ ᱨᱮ ᱯᱮ ᱫᱤᱱ ᱦᱟᱹᱴᱭᱟᱹᱢ ᱪᱟᱞᱟᱜᱼᱟ, 100 ᱴᱟᱠᱟ, 200 ᱴᱟᱠᱟ ᱨᱮᱱᱟᱜ, ᱟᱨ ᱠᱚᱢ ᱫᱟᱢ ᱛᱚ ᱵᱟᱹᱱᱩᱜᱼᱟ ᱦᱟᱴ ᱠᱚᱨᱮ᱾ ᱟᱨ ᱚᱱᱟ ᱦᱟᱴ ᱠᱚᱨᱮ ᱡᱟᱦᱟᱸ ᱥᱚᱵᱽᱡᱤ ᱦᱤᱡᱩᱜ ᱠᱟᱱᱟ, ᱯᱚᱴᱚᱞ ᱦᱤᱡᱩᱜ ᱠᱟᱱᱟ, ᱡᱷᱤᱸᱜᱟᱹ ᱦᱤᱡᱩᱜ ᱠᱟᱱᱟ, ᱵᱷᱮᱱᱰᱤ ᱦᱤᱡᱩᱜ ᱠᱟᱱᱟ, ᱡᱟᱹᱥᱛᱤ ᱫᱚ ᱵᱟᱦᱨᱮ ᱠᱷᱚᱱ ᱜᱮ ᱦᱤᱡᱩᱜ ᱠᱟᱱᱟ, ᱱᱚᱰᱮᱱᱟᱜ ᱫᱚ ᱵᱟᱝ᱾ ᱟᱨ ᱚᱱᱟ ᱥᱟᱶᱛᱮ ᱥᱮᱫᱟᱭ ᱫᱚ ᱪᱮᱫ ᱠᱚ ᱪᱤᱠᱟᱹᱭᱮᱫ ᱛᱟᱦᱮᱸᱫ, ᱥᱟᱥᱟᱝ ᱦᱚᱸᱠᱚ ᱪᱟᱥᱮᱫ ᱠᱟᱱ ᱛᱟᱦᱮᱸᱫ᱾ ᱥᱟᱥᱟᱝ ᱠᱤᱨᱤᱧ ᱵᱟᱝ ᱦᱩᱭᱩᱜ ᱠᱟᱱ ᱛᱟᱦᱮᱸᱫ, ᱥᱟᱥᱟᱝ ᱢᱟ ᱱᱤᱛ ᱡᱟᱦᱟᱸ ᱵᱟᱲᱜᱮ ᱨᱮᱜᱮ ᱦᱩᱭ ᱫᱟᱲᱮᱭᱟᱜᱼᱟ᱾ ᱦᱮᱸ, ᱚᱱᱟ ᱠᱚ ᱥᱟᱹᱨᱩ ᱠᱚ ᱠᱤᱨᱤᱧ ᱵᱟᱝ ᱦᱩᱭᱩᱜ ᱠᱟᱱ ᱛᱟᱦᱮᱸᱫ, ᱢᱟᱹᱨᱤᱪ ᱵᱟᱝ ᱠᱤᱨᱤᱧ ᱦᱩᱭᱩᱜ ᱠᱟᱱ ᱛᱟᱦᱮᱸᱫ, ᱛᱚ ᱚᱱᱟ ᱠᱚ ᱠᱷᱚᱱ ᱯᱚᱭᱥᱟ ᱵᱟᱧᱪᱟᱜ ᱠᱟᱱ ᱛᱟᱦᱮᱸᱫ᱾ ᱛᱚ ᱱᱚᱝᱠᱟ ᱡᱩᱫᱤ ᱟᱵᱚ ᱵᱚᱱ ᱠᱟᱹᱢᱤ ᱞᱮᱠᱷᱟᱱ, ᱛᱚ ᱟᱵᱚ ᱯᱚᱭᱥᱟ ᱵᱚᱱ ᱵᱚᱪᱚᱛ ᱫᱟᱲᱮᱭᱟᱜᱼᱟ, ᱟᱭᱢᱟ ᱟᱭᱢᱟ ᱯᱚᱭᱥᱟ ᱵᱚᱱ ᱵᱚᱪᱚᱛ ᱫᱟᱲᱮᱭᱟᱜᱼᱟ᱾ ᱛᱚ ᱯᱚᱭᱥᱟ ᱟᱨᱡᱟᱣ, ᱯᱚᱭᱥᱟ ᱠᱟᱢᱟᱣ ᱟᱨ ᱯᱚᱭᱥᱟ ᱵᱚᱪᱚᱛ ᱵᱟᱱᱟᱨ ᱜᱮ ᱢᱟᱨᱟᱝ ᱠᱟᱛᱷᱟ ᱠᱟᱱᱟ᱾ ᱥᱮ ᱫᱚ ᱵᱟᱝ ᱵᱚᱞᱮ ᱟᱢ ᱫᱚ ᱯᱚᱭᱥᱟᱢ ᱠᱟᱢᱟᱣ ᱮᱫᱟ, ᱚᱱᱟᱜᱮ ᱢᱟᱨᱟᱝ ᱠᱟᱛᱷᱟ ᱠᱟᱱᱟ᱾ ᱦᱮᱸ, ᱚᱱᱟ ᱢᱟᱨᱟᱝ ᱠᱟᱛᱷᱟ ᱠᱟᱱ ᱜᱮᱭᱟ, ᱢᱮᱱᱠᱷᱟᱱ ᱯᱚᱭᱥᱟ ᱵᱚᱪᱚᱛ ᱦᱚᱸ ᱢᱟᱨᱟᱝ ᱠᱟᱛᱷᱟ ᱠᱟᱱᱟ᱾ ᱟᱢ ᱡᱩᱫᱤ ᱯᱚᱭᱥᱟᱢ ᱠᱟᱢᱟᱣᱟ ᱟᱨ ᱯᱚᱭᱥᱟ ᱡᱩᱫᱤ ᱵᱟᱢ ᱵᱚᱪᱚᱛᱟ, ᱛᱚ ᱟᱢ ᱫᱚ ᱞᱟᱹᱴᱩ ᱦᱚᱲ ᱫᱚ ᱵᱟᱢ ᱵᱮᱱᱟᱜᱼᱟ᱾ ᱟᱨ ᱟᱵᱚᱣᱟᱜ ᱫᱚ ᱚᱱᱟᱜᱮ ᱠᱚᱢᱡᱩᱨᱤ ᱢᱮᱱᱟᱜᱼᱟ ᱟᱵᱚ ᱦᱚᱲ ᱦᱚᱯᱚᱱᱟᱜ᱾ ᱡᱩᱫᱤ ᱡᱟᱦᱟᱸᱭ ᱪᱟᱹᱠᱨᱤ ᱠᱮᱜᱼᱟᱭ, ᱛᱚ ᱩᱱᱤ ᱫᱚ ᱯᱚᱭᱥᱟ ᱵᱚᱪᱚᱛ ᱥᱮᱫ ᱫᱚ ᱦᱩᱫᱤᱥ ᱜᱮ ᱵᱟᱭ ᱦᱩᱫᱤᱥᱟ, ᱩᱱᱤ ᱫᱚ ᱥᱟᱱᱟᱢᱟᱜ ᱮ ᱠᱤᱨᱤᱧᱮᱜᱼᱟ᱾ ᱛᱚ ᱡᱩᱫᱤ ᱩᱱᱤ ᱡᱩᱫᱤ ᱯᱚᱭᱥᱟ ᱵᱚᱪᱚᱛ ᱥᱮᱫ ᱦᱩᱫᱤᱥ ᱠᱮᱭᱟ, ᱛᱚᱵᱮ ᱫᱚ ᱟᱹᱰᱤᱜᱟᱱ ᱯᱚᱨᱤᱵᱚᱨᱛᱚᱱ ᱦᱩᱭ ᱫᱟᱲᱮ ᱠᱚᱜᱼᱟ ᱥᱮ ᱵᱚᱫᱚᱞ ᱵᱚᱱᱚᱫᱚᱞ ᱦᱩᱭ ᱫᱟᱲᱮ ᱠᱚᱜᱼᱟ᱾ ᱟᱨ ᱛᱮᱥᱟᱨ ᱠᱟᱛᱷᱟ ᱫᱚ ᱱᱚᱣᱟ ᱡᱮ, ᱫᱩᱲᱩᱵ ᱢᱮ᱾ ᱛᱮᱥᱟᱨ ᱠᱟᱛᱷᱟ ᱫᱚ ᱱᱚᱣᱟ, ᱛᱮᱥᱟᱨ ᱠᱟᱛᱷᱟ ᱫᱚ ᱠᱟᱱᱟ ᱡᱮ ᱡᱟᱦᱟᱸ ᱥᱮᱫᱟᱭ ᱟᱵᱚᱨᱮᱱ ᱦᱟᱯᱲᱟᱢ ᱠᱚᱠᱚ ᱪᱮᱫ ᱦᱚᱴᱚ ᱟᱵᱚᱱ ᱛᱟᱦᱮᱸᱜᱼᱟ, ᱰᱟᱹᱝᱨᱤ, ᱢᱮᱨᱚᱢ, ᱥᱩᱠᱨᱤ ᱟᱹᱥᱩᱞ, ᱛᱚ ᱚᱱᱟ ᱦᱚᱸ ᱱᱮᱛᱟᱨ ᱫᱚᱵᱚᱱ ᱵᱟᱹᱜᱤ ᱠᱮᱜᱼᱟ᱾ ᱱᱮᱛᱟᱨ ᱵᱟᱝ ᱫᱚ ᱫᱤᱠᱩ ᱞᱮᱠᱟ ᱵᱚᱱ ᱠᱟᱹᱢᱤ ᱫᱟᱲᱮᱭᱟᱜ ᱠᱟᱱᱟ, ᱟᱨ ᱵᱟᱝ ᱫᱚ ᱚᱱᱟ ᱰᱟᱹᱝᱨᱤ ᱢᱮᱨᱚᱢ ᱟᱹᱥᱩᱞ ᱵᱚᱱ ᱟᱹᱥᱩᱞᱮᱫ ᱠᱚᱣᱟ᱾ ᱱᱮᱛᱟᱨ ᱪᱮᱫ ᱠᱚ ᱦᱩᱫᱤᱥᱟ, ᱟᱨ ᱰᱟᱹᱝᱨᱤ ᱢᱮᱨᱚᱢ ᱟᱹᱥᱩᱞ ᱠᱚᱣᱟᱢ, ᱚᱱᱟᱨᱮ ᱪᱮᱫ ᱯᱷᱟᱭᱫᱟ ᱢᱮᱱᱟᱜᱼᱟ? ᱢᱮᱱᱠᱷᱟᱱ ᱰᱟᱹᱝᱨᱤ ᱢᱮᱨᱚᱢ ᱟᱹᱥᱩᱞ ᱠᱟᱛᱮ ᱜᱮ ᱟᱹᱰᱤᱜᱟᱱ ᱫᱤᱠᱩ ᱠᱚ ᱞᱟᱦᱟᱜ ᱠᱟᱱᱟ᱾ ᱟᱨ ᱵᱚᱱ ᱧᱮᱞ ᱫᱟᱲᱮᱭᱟᱜᱼᱟ ᱡᱮ ᱡᱟᱦᱟᱸ ᱟᱵᱚ ᱡᱤᱞ ᱡᱟᱦᱟᱸ ᱵᱚᱱ ᱠᱤᱨᱤᱧ ᱟᱹᱜᱩᱭᱮᱫᱼᱟ, ᱢᱳᱲ ᱠᱚᱨᱮ ᱠᱷᱚᱡ ᱵᱚᱱ ᱠᱤᱨᱤᱧ ᱟᱹᱜᱩᱭᱮᱫᱟ, ᱚᱱᱟ ᱫᱚ ᱵᱟᱦᱨᱮ ᱠᱷᱚᱱ ᱩᱱᱠᱩ ᱡᱤᱞ ᱫᱚᱠᱚ ᱦᱤᱡᱩᱜ ᱠᱟᱱᱟ᱾ ᱯᱳᱞᱴᱨᱤ ᱥᱮ ᱥᱤᱢ ᱦᱚᱸ ᱵᱟᱦᱨᱮ ᱠᱷᱚᱡ ᱠᱚ ᱦᱤᱡᱩᱜ ᱠᱟᱱᱟ ᱠᱚ, ᱟᱨ ᱡᱟᱦᱟᱸ ᱢᱮᱨᱚᱢ ᱠᱚ ᱠᱟᱱᱟ ᱠᱚ, ᱩᱱᱠᱩ ᱦᱚᱸ ᱵᱟᱦᱨᱮ ᱠᱷᱚᱡ ᱠᱚ ᱦᱤᱡᱩᱜ ᱠᱟᱱᱟ᱾ ᱤᱧ ᱢᱮᱱᱮᱫᱼᱟ, ᱥᱮᱫᱟᱭ ᱫᱚᱠᱚ ᱟᱹᱥᱩᱞᱮᱫ ᱠᱚ ᱛᱟᱦᱮᱱᱟ ᱠᱚ, ᱟᱹᱠᱷᱨᱤᱧ, ᱢᱟᱱᱮ ᱢᱚᱴᱟᱢᱩᱴᱤ ᱠᱚ ᱟᱹᱥᱩᱞᱮᱫ ᱠᱚ ᱛᱟᱦᱮᱸ ᱠᱚ, ᱟᱹᱥᱩᱞ ᱫᱚ ᱢᱟᱱᱮ ᱴᱷᱤᱠ ᱜᱮᱠᱚ ᱟᱹᱥᱩᱞᱮᱫ ᱠᱚ ᱛᱟᱦᱮᱸ᱾ ᱩᱱᱠᱩ ᱫᱚ ᱱᱚᱣᱟ ᱢᱮᱱ ᱠᱟᱛᱮ ᱠᱚ ᱟᱹᱥᱩᱞᱮᱫ ᱠᱚ ᱛᱟᱦᱮᱸ ᱡᱮ ᱡᱚᱠᱷᱚᱱ ᱟᱵᱚ ᱴᱷᱮᱱ ᱯᱩᱭᱥᱟᱹ ᱵᱟᱝ ᱛᱟᱦᱮᱱᱟ ᱟᱨ ᱡᱩᱫᱤ ᱚᱲᱟᱜ ᱨᱮ ᱵᱤᱢᱟᱨᱤ ᱡᱟᱱᱟᱢ ᱮᱱᱟ, ᱛᱚ ᱩᱱ ᱜᱷᱟᱹᱲᱤᱡ ᱚᱠᱟᱨᱮᱢ ᱧᱟᱢᱟ? ᱛᱚ ᱚᱱᱟᱛᱮ ᱠᱚ ᱟᱹᱥᱩᱞ ᱠᱚ ᱠᱟᱱ ᱛᱟᱦᱮᱸᱫ, ᱡᱚᱠᱷᱚᱱ ᱜᱮ ᱵᱤᱢᱟᱨᱤ ᱦᱩᱭᱩᱜ ᱠᱟᱱ ᱛᱟᱦᱮᱸᱫ ᱥᱮ ᱦᱟᱹᱥᱩ ᱠᱚ ᱦᱩᱭᱩᱜ ᱠᱟᱱ ᱛᱟᱦᱮᱸᱫ, ᱩᱱ ᱜᱷᱟᱹᱲᱤᱡ ᱟᱹᱠᱷᱨᱤᱧ ᱜᱚᱫ ᱠᱟᱛᱮ ᱯᱚᱭᱥᱟ ᱦᱩᱭ ᱜᱚᱫᱚᱜ ᱠᱟᱱ ᱛᱟᱦᱮᱸᱫ᱾ ᱚᱱᱟ ᱦᱚᱸ ᱢᱤᱫᱴᱮᱱ ᱟᱹᱰᱤ ᱢᱟᱨᱟᱝ ᱤᱭᱟᱹ ᱠᱟᱱ ᱜᱮᱭᱟ᱾ ᱛᱚ ᱮᱴᱟᱜᱟᱜ ᱵᱟᱝ ᱠᱷᱚᱨᱪᱟᱜ ᱠᱟᱱ ᱛᱟᱠᱚ ᱛᱟᱦᱮᱱᱟ᱾ ᱛᱚ ᱱᱮᱛᱟᱨ ᱫᱚ ᱰᱟᱹᱝᱨᱤ ᱢᱮᱨᱚᱢ ᱦᱚᱸ ᱵᱟᱹᱱᱩᱜ ᱠᱚ ᱛᱟᱵᱚᱱᱟ, ᱚᱱᱟᱛᱮ ᱦᱟᱹᱥᱩ ᱠᱟᱱᱟ ᱵᱚᱱ, ᱚᱱᱟᱛᱮ ᱡᱟᱦᱟᱸ ᱵᱚᱱ ᱠᱟᱹᱢᱤᱭᱮᱫᱼᱟ ᱚᱱᱟ ᱯᱚᱭᱥᱟ ᱜᱮ ᱪᱟᱞᱟᱜ ᱠᱟᱱ ᱛᱟᱵᱚᱱᱟ᱾ ᱟᱨ ᱢᱮᱱ ᱠᱚ ᱡᱮᱥᱮ ᱯᱷᱟᱭᱫᱟ ᱵᱟᱹᱱᱩᱜᱼᱟ, ᱛᱚ ᱯᱷᱟᱭᱫᱟ ᱫᱚ ᱟᱹᱰᱤ ᱜᱟᱱ ᱢᱮᱱᱟᱜᱼᱟ᱾ ᱪᱮᱫᱟᱜ ᱥᱮ ᱡᱟᱦᱟᱸ ᱵᱟᱡᱟᱨ ᱨᱮ ᱠᱟᱹᱥᱤ ᱠᱚ ᱟᱹᱠᱷᱨᱤᱧᱮᱫ ᱠᱚᱣᱟ, ᱚᱱᱟ ᱩᱱᱠᱩ ᱢᱟᱛᱚ ᱵᱟᱦᱨᱮ ᱠᱷᱚᱡ ᱠᱚ ᱦᱤᱡᱩᱜ ᱠᱟᱱᱟ᱾ ᱛᱚ ᱟᱵᱚ ᱡᱩᱫᱤ ᱚᱲᱟᱜ ᱨᱮᱜᱮ ᱥᱮ ᱟᱹᱛᱩ ᱨᱮᱜᱮ ᱡᱩᱫᱤ ᱵᱚᱱ ᱪᱟᱥ ᱞᱮᱠᱷᱟᱱ, ᱵᱚᱱ ᱟᱹᱥᱩᱞ ᱞᱮᱠᱚ ᱠᱷᱟᱱ, ᱟᱹᱰᱤ ᱡᱟᱹᱥᱛᱤ, ᱟᱹᱰᱤ ᱡᱟᱹᱥᱛᱤ ᱵᱚᱱ ᱟᱹᱥᱩᱞ ᱞᱮᱠᱚ ᱠᱷᱟᱱ, ᱛᱚ ᱩᱱᱠᱩ ᱜᱮ ᱵᱟᱡᱟᱨ ᱨᱮᱠᱚ ᱤᱫᱤ ᱠᱚᱣᱟ ᱟᱨ ᱚᱸᱰᱮ ᱠᱚ ᱟᱹᱠᱷᱨᱤᱧ ᱠᱚᱣᱟ, ᱦᱳᱴᱮᱞ ᱠᱚᱨᱮ ᱠᱚ ᱟᱹᱠᱷᱨᱤᱧ, ᱩᱱᱠᱩᱣᱟᱜ ᱡᱤᱞ ᱜᱮᱠᱚ ᱟᱹᱠᱷᱨᱤᱧᱟ᱾ ᱟᱨ ᱪᱮᱫᱟᱜ ᱥᱮ ᱵᱚᱱ ᱧᱮᱞ ᱠᱮᱭᱟ ᱱᱤᱛᱚᱜ ᱛᱤᱱᱟᱹᱜ ᱦᱳᱴᱮᱞ ᱦᱩᱭᱱᱟ, ᱟᱵᱚ ᱫᱮᱦᱟᱛ ᱨᱮᱦᱚᱸ ᱦᱳᱴᱮᱞ ᱦᱩᱭᱱᱟ᱾ ᱟᱞᱮ ᱥᱮᱫ ᱢᱟ ᱱᱚᱝᱠᱟ ᱛᱮ ᱥᱟᱦᱮᱵᱽᱜᱚᱸᱡᱽ ᱦᱟᱭᱣᱮ ᱯᱟᱨᱚᱢ ᱠᱟᱱᱟ, ᱟᱞᱮ ᱠᱷᱚᱱ ᱩᱱᱟᱹᱜ ᱥᱩᱨ ᱫᱚ ᱵᱟᱝ᱾ ᱛᱚ ᱚᱱᱟ ᱯᱚᱠᱷᱨᱤᱭᱟ ᱟᱞᱮ ᱠᱷᱚᱱ 7 ᱠᱤᱞᱳᱢᱤᱴᱟᱨ ᱢᱮᱱᱟᱜᱼᱟ, ᱚᱸᱰᱮ ᱚᱱᱠᱟ ᱛᱮ ᱯᱟᱨᱚᱢ ᱠᱟᱱᱟ᱾ ᱛᱚ ᱚᱱᱟ ᱯᱟᱥᱮ ᱨᱮᱦᱚᱸ ᱟᱹᱰᱤ ᱜᱟᱱ ᱦᱳᱴᱮᱞ ᱠᱚ ᱠᱷᱩᱞᱟᱹᱣ ᱠᱮᱫᱟ᱾ ᱟᱨ ᱱᱤᱛ NH 419 ᱟᱞᱮ ᱥᱮᱫ ᱞᱮᱠᱟᱛᱮ ᱦᱩᱭ ᱠᱟᱱᱟ ᱦᱟᱸᱜ, ᱯᱚᱠᱷᱨᱤᱭᱟ ᱠᱷᱚᱱᱟᱜ ᱠᱩᱞᱴᱤ, ᱵᱟᱨᱟᱠᱟᱨ ᱠᱩᱞᱴᱤ ᱚᱸᱰᱮ ᱦᱩᱭ ᱠᱟᱱᱟ, ᱱᱚᱛᱮ ᱢᱤᱦᱤᱡᱟᱢ ᱥᱮᱫ ᱞᱮᱠᱟᱛᱮ, ᱡᱟᱢᱛᱟᱲᱟ ᱥᱮᱫ ᱞᱮᱠᱟᱛᱮ᱾ ᱛᱚ ᱚᱱᱟ ᱨᱳᱰ ᱫᱷᱟᱨᱮ ᱨᱮᱦᱚᱸ ᱦᱟᱸᱜ ᱟᱹᱰᱤ ᱜᱟᱱ ᱦᱳᱴᱮᱞ ᱠᱚ ᱠᱷᱩᱞᱟᱹᱣᱟ᱾ ᱟᱨ ᱚᱸᱰᱮ ᱫᱚᱨᱠᱟᱨᱚᱜᱼᱟ, ᱥᱤᱢ ᱡᱤᱞ ᱢᱟ ᱫᱚᱨᱠᱟᱨᱚᱜ ᱜᱮ, ᱛᱟᱨᱯᱚᱨᱮ ᱢᱮᱨᱚᱢ ᱡᱤᱞ ᱫᱚᱨᱠᱟᱨᱚᱜᱼᱟ, ᱦᱟᱹᱠᱩ ᱫᱚᱨᱠᱟᱨᱚᱜᱼᱟ᱾ ᱛᱚ ᱟᱵᱚ ᱡᱩᱫᱤ ᱢᱮᱨᱚᱢ ᱡᱩᱫᱤ ᱩᱱᱟᱹᱜ ᱜᱮᱵᱚᱱ ᱪᱟᱥ ᱠᱚᱣᱟ, ᱛᱚ ᱵᱟᱦᱨᱮ ᱠᱷᱚᱱ ᱪᱮᱫᱟᱜ ᱠᱚ ᱠᱤᱨᱤᱧ ᱟᱹᱜᱩ ᱠᱚᱣᱟ? ᱩᱱᱠᱩ ᱦᱚᱸ ᱥᱩᱵᱤᱫᱷᱟ ᱠᱚ ᱯᱟᱲᱟᱜᱼᱟ᱾ ᱛᱚ ᱚᱱᱟ ᱤᱭᱟᱹᱛᱮ ᱟᱵᱚ ᱢᱮᱨᱚᱢ ᱠᱚᱦᱚᱸ ᱟᱹᱰᱤ ᱡᱟᱹᱥᱛᱤ ᱵᱚᱱ ᱫᱚᱦᱚ ᱠᱚᱢᱟ, ᱵᱷᱤᱰᱤ ᱠᱚ, ᱢᱮᱨᱚᱢ ᱠᱚ, ᱟᱨ ᱜᱩᱯᱤ ᱠᱚᱢᱟ ᱵᱚᱱ, ᱵᱟᱵᱚᱱ ᱞᱟᱡᱟᱜ ᱢᱟ ᱡᱮ ᱜᱩᱯᱤ ᱠᱟᱱᱟ᱾ ᱩᱱᱠᱩ ᱡᱟᱦᱟᱸᱭ ᱠᱚ ᱡᱟᱦᱟᱸ ᱠᱷᱚᱡ ᱠᱚ ᱟᱹᱜᱩᱭᱮᱫ ᱠᱚᱣᱟ, ᱩᱱᱠᱩ ᱠᱚ ᱜᱩᱯᱤᱭᱮᱫ ᱠᱚᱣᱟ ᱠᱚ, ᱢᱮᱱᱠᱷᱟᱱ ᱯᱩᱭᱥᱟᱹ ᱠᱚ ᱠᱟᱢᱟᱣᱮᱫᱼᱟ᱾ ᱟᱵᱚ ᱦᱚᱸ ᱜᱩᱯᱤᱭᱟᱵᱚᱱ ᱟᱨ ᱵᱚᱱ ᱫᱚᱦᱚ ᱠᱚᱣᱟ ᱵᱚᱱ ᱡᱟᱹᱥᱛᱤ᱾ ᱟᱨ ᱚᱱᱟ ᱠᱷᱚᱱ ᱯᱚᱭᱥᱟ ᱵᱚᱱ ᱟᱨᱡᱟᱣ ᱫᱟᱲᱮᱭᱟᱜᱼᱟ᱾ ᱛᱚ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ᱾ ᱟᱨ ᱱᱚᱜᱼᱚᱭ ᱚᱱᱠᱟ ᱫᱟᱫᱟ ᱱᱚᱜᱼᱚᱭ ᱥᱤ ᱫᱷᱩᱨᱟᱹᱣ ᱠᱟᱱᱟ ᱟᱨ ᱤᱧ ᱫᱚ ᱜᱷᱟᱥ ᱩᱨᱞᱟᱹᱣ ᱤᱧ ᱫᱷᱩᱨᱟᱹᱣ ᱠᱟᱱᱟ᱾ ᱟᱨ ᱠᱩᱨᱩᱢᱩᱴᱩ ᱦᱩᱭᱩᱜᱼᱟ ᱡᱮ ᱡᱟᱹᱥᱛᱤ ᱠᱷᱚᱱ ᱡᱟᱹᱥᱛᱤ ᱪᱟᱥ ᱨᱮᱱᱟᱜ, ᱟᱨ ᱫᱟᱜ ᱨᱮᱱᱟᱜ ᱡᱟᱦᱟᱸ ᱟᱱᱟᱴ ᱢᱮᱱᱟᱜᱼᱟ, ᱛᱚ ᱫᱟᱜ ᱨᱮᱱᱟᱜ ᱟᱱᱟᱴ ᱦᱚᱸ ᱟᱵᱚ ᱵᱚᱱ ᱥᱟᱦᱟ ᱫᱟᱲᱮᱭᱟᱜᱼᱟ᱾ ᱢᱮᱱᱠᱷᱟᱱ ᱠᱟᱹᱡ ᱯᱚᱭᱥᱟ ᱠᱚ ᱞᱟᱜᱟᱣ ᱦᱩᱭᱩᱜ ᱛᱟᱵᱚᱱᱟ᱾ ᱛᱚ ᱱᱮᱛᱟᱨ ᱫᱚ ᱫᱟᱜ ᱫᱤᱱ ᱠᱟᱱᱟ, ᱱᱮᱛᱟᱨ ᱫᱚ ᱫᱟᱜ ᱨᱮᱱᱟᱜ ᱟᱱᱟᱴ ᱫᱚ ᱩᱱᱟᱹᱜ ᱫᱚ ᱵᱟᱝ ᱦᱩᱭᱩᱜᱼᱟ, ᱟᱨ ᱵᱟᱭ ᱫᱟᱜ ᱮᱜᱼᱟ ᱱᱤᱛᱚᱜ ᱫᱚ, ᱛᱟᱭᱚᱢ ᱛᱮᱫᱚ ᱟᱱᱟᱴ ᱫᱚ ᱦᱩᱭᱩᱜ ᱜᱮᱭᱟ᱾ ᱢᱮᱱᱠᱷᱟᱱ ᱫᱤᱠᱩ ᱡᱚᱠᱷᱚᱱ ᱠᱚ ᱚᱱᱠᱟ ᱠᱚ ᱠᱟᱹᱢᱤ ᱫᱟᱲᱮᱭᱟᱜ ᱠᱟᱱᱟ, ᱟᱵᱚ ᱪᱮᱫᱟᱜ ᱚᱱᱠᱟ ᱵᱟᱵᱚ ᱠᱟᱹᱢᱤ ᱫᱟᱲᱮᱭᱟᱜᱼᱟ? ᱩᱱᱠᱩ ᱪᱮᱫ ᱠᱚ ᱪᱤᱠᱟᱹᱭᱟ? ᱩᱱᱠᱩ ᱫᱚ ᱵᱳᱨᱤᱝ ᱦᱚᱪᱚᱭᱟ ᱠᱚ, ᱥᱟᱱᱟᱢ ᱟᱠᱚᱣᱟᱜ ᱵᱟᱲᱜᱮ ᱨᱮᱠᱚ ᱵᱳᱨᱤᱝ ᱦᱚᱪᱚᱭᱟ, ᱟᱨ ᱚᱸᱰᱮ ᱠᱷᱚᱱ ᱜᱮ ᱫᱟᱜ ᱠᱚ ᱦᱤᱡᱩᱜᱼᱟ᱾ ᱟᱵᱚ ᱦᱚᱸᱵᱚᱱ ᱵᱳᱨᱤᱝ ᱦᱚᱪᱚᱭᱟ ᱟᱵᱚᱣᱟᱜ ᱵᱟᱲᱜᱮ ᱨᱮ, ᱟᱨ ᱚᱱᱟ ᱰᱤᱯ ᱵᱳᱨᱤᱝ ᱦᱚᱪᱚᱭᱟ ᱵᱚᱱ, ᱚᱱᱟ ᱠᱷᱚᱱ ᱫᱟᱜ ᱵᱚᱱ ᱥᱟᱯᱞᱟᱭᱟ ᱟᱨ ᱵᱚᱱ ᱪᱟᱥᱟ᱾ ᱛᱚ ᱱᱚᱜᱼᱚ ᱱᱚᱝᱠᱟ ᱱᱤᱭᱟᱹ ᱜᱮ ᱠᱟᱛᱷᱟ ᱛᱟᱦᱮᱸ ᱠᱟᱱᱟ ᱱᱤᱛᱟᱜ ᱵᱷᱤᱰᱤᱭᱳ ᱨᱮ᱾ ᱢᱟ ᱴᱷᱤᱠ ᱜᱮᱭᱟ, ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱫᱚ ᱵᱞᱚᱜ ᱴᱟᱭᱤᱯ ᱵᱷᱤᱰᱤᱭᱳ ᱦᱩᱭᱮᱱ ᱛᱟᱵᱚᱱᱟ᱾ ᱢᱟ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾